ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱡᱚᱦᱟᱨ ᱜᱚᱸᱥᱟᱭ, ᱪᱚᱴ ᱪᱟᱸᱫᱚ ᱤᱧᱟᱜ ᱠᱟᱛᱷᱟ ᱵᱩᱡᱷᱟᱹᱣ ᱠᱟᱜ ᱢᱮ᱾ ᱛᱮᱦᱮᱧ ᱫᱚ ᱱᱚᱣᱟ ᱜᱟᱹᱰᱤ ᱟᱹᱠᱷᱨᱤᱧ ᱩᱛᱟᱹᱨ ᱠᱚᱜ ᱛᱤᱧ ᱢᱟ᱾ ᱵᱟᱯᱟ, ᱪᱮᱫ ᱤᱧ ᱞᱟᱹᱭᱟ, ᱫᱤᱱ ᱦᱤᱞᱳᱜ ᱜᱮ ᱡᱷᱚᱛᱚ ᱠᱟᱥᱴᱚᱢᱟᱨ ᱜᱮᱠᱚ ᱫᱟᱹᱲ ᱪᱟᱵᱟ ᱠᱮᱜᱼᱟ, ᱠᱷᱟᱹᱞᱤ ᱜᱟᱹᱰᱤᱭᱟᱜ ᱠᱟᱛᱷᱟ ᱟᱸᱡᱚᱢ ᱛᱮᱜᱮ ᱠᱚ ᱫᱟᱹᱲ ᱪᱟᱵᱟ᱾ ᱛᱮᱦᱮᱧ ᱫᱚᱧ ᱱᱮᱦᱚᱨ ᱡᱚᱦᱟᱨ ᱠᱟᱜ ᱢᱮ, ᱟᱨ ᱱᱚᱜᱼᱚᱭ ᱨᱩᱱᱟᱹ ᱰᱷᱩᱠᱟᱢ ᱠᱟᱹᱱᱟᱹᱧ, ᱛᱮᱦᱮᱧ ᱫᱚ ᱟᱹᱠᱷᱨᱤᱧ ᱩᱛᱟᱹᱨ ᱠᱚᱜ ᱛᱤᱧ ᱢᱟ᱾ ᱦᱟᱯᱮ, ᱱᱚᱣᱟ ᱫᱚ ᱱᱚᱜᱼᱚᱭ ᱱᱚᱛᱮ ᱨᱮᱜᱮᱧ ᱨᱮᱲᱮᱫ ᱦᱟᱛᱟᱲ ᱞᱮᱜᱮ᱾ ᱟᱪᱪᱷᱟ, ᱱᱚᱜᱼᱚᱭ ᱱᱚᱛᱮ ᱨᱮᱜᱮ ᱛᱟᱦᱮᱸ ᱠᱟᱱᱟ᱾ ᱜᱟᱱ ᱟᱠᱟᱱᱟ᱾ ᱮ ᱜᱚ, ᱪᱮᱫ ᱮᱢ ᱩᱭᱩᱝ ᱵᱟᱲᱟᱭ? ᱮ ᱜᱚ, ᱪᱮᱫ ᱠᱷᱟᱹᱛᱤᱨᱮᱢ ᱵᱚᱸᱜᱟᱣᱟᱜ ᱠᱟᱱᱟ ᱜᱟᱹᱰᱤ ᱫᱚ? ᱦᱮᱸ? ᱪᱮᱫ ᱠᱷᱟᱹᱛᱤᱨᱮᱢ ᱵᱚᱸᱜᱟᱣᱟᱜ ᱠᱟᱱᱟ ᱜᱟᱹᱰᱤ ᱫᱚ? ᱪᱮᱫ ᱠᱷᱟᱹᱛᱤᱨᱤᱧ ᱵᱚᱸᱜᱟᱣᱟᱜ ᱠᱟᱱᱟ ᱵᱟᱭ ᱴᱷᱤᱠᱟᱹᱭᱮᱫᱼᱟ, ᱵᱩᱡᱷᱟᱹᱣ ᱠᱮᱜᱼᱟ? ᱦᱮᱸ? ᱛᱮᱦᱮᱧ ᱢᱤᱫᱴᱟᱝ ᱠᱟᱥᱴᱚᱢᱟᱨᱤᱧ ᱦᱚᱦᱚ ᱠᱟᱣᱫᱮᱭᱟ᱾ ᱱᱤᱭᱟᱹ ᱢᱟᱲᱟᱝ ᱨᱮᱢᱟ ᱢᱚᱬᱮ ᱛᱩᱨᱩᱭ ᱜᱚᱴᱟᱝ ᱠᱚ ᱫᱟᱹᱲ ᱠᱮᱜᱼᱟ ᱜᱟᱹᱰᱤᱭᱟᱜ ᱠᱷᱚᱵᱚᱨ ᱟᱸᱡᱚᱢ ᱛᱮᱜᱮ᱾ ᱱᱤᱭᱟᱹ ᱫᱷᱟᱣ ᱫᱚ ᱦᱟᱸᱜ ᱱᱩᱭ ᱫᱚ ᱡᱟᱦᱟᱸ ᱞᱮᱠᱟ ᱨᱮᱜᱮᱧ ᱮᱢ ᱩᱛᱟᱹᱨᱮ ᱜᱮᱭᱟ, ᱢᱟᱱᱮᱧ ᱟᱹᱠᱷᱨᱤᱧ ᱞᱟᱹᱜᱤᱫᱼᱟ᱾ ᱦᱮᱸ? ᱠᱟᱹᱞᱤ ᱪᱚᱛᱚᱱ ᱫᱚ ᱟᱹᱠᱷᱨᱤᱧ ᱦᱩᱭᱩᱜᱼᱟ ᱱᱚᱣᱟ ᱜᱟᱹᱰᱤ᱾ ᱜᱟᱹᱰᱤ, ᱜᱟᱹᱰᱤ ᱟᱹᱠᱷᱨᱤᱧ᱾ ᱚᱦᱚ, ᱠᱤᱨᱤᱧ ᱦᱩᱭᱩᱜᱼᱟ ᱟᱨ ᱢᱤᱫᱴᱤᱡ ᱜᱟᱹᱰᱤ? ᱟᱪᱪᱷᱟ, ᱟᱪᱪᱷᱟ, ᱤᱧ ᱯᱟᱹᱨᱤᱧ ᱫᱮᱡᱚᱜᱼᱟ᱾ ᱠᱤᱨᱤᱧ ᱫᱚ ᱵᱟᱝ᱾ ᱥᱠᱩᱴᱤ, ᱥᱠᱩᱴᱤ᱾ ᱠᱤᱨᱤᱧ ᱫᱚ ᱵᱟᱝ, ᱟᱹᱠᱷᱨᱤᱧ᱾ ᱦᱮᱸ? ᱟᱹᱠᱷᱨᱤᱧ᱾ ᱪᱮᱫ? ᱟᱹᱠᱷᱨᱤᱧ᱾ ᱵᱩᱡᱷᱟᱹᱣ ᱠᱮᱜᱼᱟ? ᱱᱚᱣᱟ ᱜᱟᱹᱰᱤ ᱟᱹᱠᱷᱨᱤᱧ ᱦᱩᱭᱩᱜᱼᱟ᱾ ᱱᱚᱣᱟ ᱫᱚ ᱪᱮᱫ ᱪᱤᱠᱟᱹ ᱟᱠᱟᱱᱟ, ᱦᱮᱸ? ᱵᱩᱡᱷᱟᱹᱣ ᱢᱮ ᱠᱟᱛᱷᱟᱴᱟᱜ᱾ ᱱᱚᱣᱟ ᱟᱞᱟᱝ ᱢᱟᱞᱟᱝ ᱵᱚᱠᱟᱭᱮᱱᱟ, ᱯᱩᱭᱥᱟᱹ ᱵᱟᱝ ᱛᱟᱦᱮᱸ ᱠᱟᱱᱟ, ᱚᱱᱟ ᱠᱷᱟᱹᱛᱤᱨ ᱥᱮᱠᱮᱱᱰ ᱦᱮᱱᱰ ᱵᱟᱭᱤᱠ ᱤᱧ ᱦᱟᱛᱟᱣ ᱠᱮᱜᱼᱟ᱾ ᱤᱱᱟᱹᱜ ᱛᱮᱫᱚ ᱢᱚᱬᱮ ᱦᱚᱲ ᱠᱚ ᱦᱟᱛᱟᱣ ᱦᱩᱭ ᱞᱮᱜᱼᱟ, ᱵᱩᱡᱷᱟᱹᱣ᱾ ᱤᱧᱟᱹᱜ ᱥᱤᱨᱤᱭᱟᱞ ᱫᱚ ᱦᱩᱭᱩᱜ ᱠᱟᱱᱟ 6 ᱱᱚᱢᱵᱚᱨ᱾ ᱭᱟ, ᱠᱚᱞᱚᱨ ᱠᱟᱜᱼᱟᱭ ᱢᱮᱱᱛᱮ ᱫᱚ ᱚᱠᱚᱭ ᱵᱟᱲᱟᱭᱟ ᱥᱮ, ᱱᱟᱣᱟᱱᱟᱜ ᱛᱮ ᱠᱚᱞᱚᱨ ᱠᱟᱜᱼᱟᱭ᱾ ᱛᱤᱥ ᱛᱤᱱᱟᱹᱜ ᱢᱟᱨᱮ ᱜᱟᱹᱰᱤ ᱛᱟᱨᱮ ᱮᱢ ᱠᱟᱣᱫᱤᱧᱟ, 6 ᱪᱟᱸᱫᱚ ᱦᱚᱸ ᱵᱟᱹᱧ ᱫᱮᱡ ᱟᱠᱟᱱᱟ, ᱦᱟᱱᱮ ᱠᱷᱟᱨᱟᱯ ᱮᱱᱟ᱾ ᱠᱚᱞᱚᱨ ᱢᱮᱥᱤᱱ ᱟᱞᱟᱫᱟ ᱞᱮ᱾ ᱠᱚᱞᱚᱨ ᱢᱮᱥᱤᱱ ᱫᱚ ᱵᱟᱝ, ᱠᱚᱞᱚᱨ, ᱠᱚᱞᱚᱨ᱾ ᱠᱚᱞᱚᱨ ᱠᱟᱜᱼᱟᱭ᱾ ᱚᱦᱚ᱾ ᱠᱚᱞᱚᱨ ᱢᱮᱥᱤᱱ ᱫᱚ ᱵᱟᱝ, ᱠᱚᱞᱚᱨ, ᱵᱩᱡᱷᱟᱹᱣ᱾ ᱚᱱᱟ ᱠᱷᱟᱹᱛᱤᱨ ᱵᱟᱹᱧ ᱴᱷᱤᱠᱟᱹᱭᱟᱱᱟ᱾ ᱢᱩᱪᱟᱹᱫ ᱨᱮ 6 ᱪᱟᱸᱫᱚ ᱯᱚᱨᱮ ᱱᱚᱣᱟ ᱢᱟ ᱤᱧᱡᱤᱱ ᱠᱷᱟᱨᱟᱯ ᱮᱱᱟ, ᱠᱷᱟᱹᱞᱤ ᱱᱚᱣᱟ ᱯᱟᱹᱪᱷᱞᱟᱹ ᱠᱷᱚᱱ ᱢᱟ ᱫᱷᱩᱣᱟᱹ ᱩᱰᱩᱠᱚᱜ ᱠᱟᱱᱟ᱾ ᱪᱮᱫ ᱮᱢ ᱩᱭᱩᱝᱮᱜᱼᱟ? ᱯᱟᱹᱪᱷᱞᱟᱹ᱾ ᱮ ᱜᱚ, ᱩᱠᱩᱨᱤ ᱫᱷᱩᱣᱟᱹᱢ ᱞᱟᱹᱭᱮᱫ ᱫᱚ ᱚᱰᱚᱠᱚᱜ ᱠᱟᱱ ᱛᱟᱢᱟ ᱯᱟᱹᱪᱷᱞᱟᱹ᱾ ᱤᱧᱟᱹᱜ ᱯᱟᱹᱪᱷᱞᱟᱹ ᱫᱚ ᱵᱟᱝ ᱛᱟᱢᱟ ᱢᱟᱞᱟᱝ, ᱤᱧᱟᱹᱜ ᱯᱟᱹᱪᱷᱞᱟᱹ ᱩᱭᱩ᱾ ᱱᱚᱜᱼᱚᱭ ᱱᱚᱣᱟ ᱯᱟᱹᱪᱷᱞᱟᱹ, ᱢᱟᱱᱮ ᱱᱚᱣᱟ ᱜᱟᱹᱰᱤ ᱨᱮᱱᱟᱜ ᱯᱟᱹᱪᱷᱞᱟᱹ ᱠᱷᱚᱱ ᱫᱷᱩᱣᱟᱹ ᱩᱰᱩᱠᱚᱜ ᱠᱟᱱᱟ, ᱵᱩᱡᱷᱟᱹᱣ? ᱱᱚᱰᱮ ᱠᱷᱚᱱ? ᱦᱳᱭ, ᱢᱟᱱᱮ ᱱᱚᱣᱟ ᱫᱚ ᱠᱷᱟᱨᱟᱯ ᱜᱟᱹᱰᱤ ᱠᱟᱱᱟ ᱥᱮ, ᱫᱷᱩᱣᱟᱹ ᱩᱰᱩᱠᱚᱜ ᱠᱟᱱᱟ, ᱚᱱᱟ ᱠᱷᱟᱹᱛᱤᱨ ᱜᱟᱹᱰᱤ ᱱᱤᱛ ᱢᱟ ᱜᱮᱨᱮᱡᱽ ᱤᱧ ᱤᱫᱤ ᱞᱮᱜᱼᱟ, ᱞᱟᱹᱭ ᱠᱮᱜᱼᱟ ᱠᱚ ᱪᱮᱫ, ᱢᱟᱱᱮ 25,000 ᱴᱟᱠᱟ ᱠᱷᱚᱨᱪᱚᱜᱼᱟ, ᱵᱩᱡᱷᱟᱹᱣ? 25,000, 25,000 ᱠᱷᱚᱨᱪᱚᱜᱼᱟ, ᱵᱩᱡᱷᱟᱹᱣ ᱠᱮᱜᱼᱟ? ᱦᱟᱡᱟᱨ? ᱦᱳᱭ, ᱚᱱᱟ ᱠᱷᱟᱹᱛᱤᱨ ᱱᱤᱛᱚᱜ ᱪᱮᱫ ᱤᱧ ᱵᱩᱫᱷᱤ ᱠᱟᱜᱼᱟ, ᱵᱩᱡᱷᱟᱹᱣ? ᱟᱹᱰᱤ ᱥᱟᱺᱜᱤᱧ ᱨᱤᱱᱤᱡ ᱢᱤᱫᱴᱟᱝ ᱠᱳᱞᱠᱟᱛᱟ ᱥᱮᱫ, ᱵᱩᱡᱷᱟᱹᱣ? ᱠᱳᱞᱠᱟᱛᱟ ᱥᱮ ᱚᱠᱟᱨᱮ ᱞᱟᱹᱭᱱᱟ, ᱡᱟᱦᱳ ᱳᱭᱮᱥᱴ ᱵᱮᱝᱜᱚᱞ, ᱠᱷᱚᱲᱚᱜᱽᱯᱩᱨ, ᱠᱷᱚᱲᱚᱜᱽᱯᱩᱨ ᱥᱮᱫ᱾ ᱟᱨ ᱩᱱᱤ ᱫᱚ ᱦᱟᱹᱱᱤ, ᱚᱠᱚᱭ ᱢᱟᱥᱮ? ᱨᱩᱵᱤ ᱟᱡ ᱠᱩᱢᱟᱹᱝ, ᱤᱨᱤᱞ ᱛᱮᱫ ᱠᱚᱲᱟᱭ ᱟᱡᱷᱱᱟᱨ ᱛᱮᱫᱤᱡ ᱦᱚᱯᱚᱱ ᱛᱮᱫ ᱡᱟᱶᱟᱭ ᱜᱚᱝᱠᱮ, ᱩᱱᱤ ᱦᱚᱯᱚᱱ᱾ ᱵᱩᱡᱷᱟᱹᱣ? ᱨᱩᱵᱤ ᱦᱟᱱᱟ ᱩᱱᱟᱹᱜ ᱫᱚ ᱵᱟᱹᱧ, ᱵᱟᱝ, ᱩᱱᱟᱹᱜ ᱵᱟᱹᱧ ᱞᱟᱹᱭ ᱫᱟᱲᱮᱭᱟᱢᱟ᱾ ᱟᱢ ᱡᱟᱦᱟᱸ ᱛᱤᱱᱟᱹᱜ ᱤᱧ ᱞᱟᱹᱭ ᱠᱟᱜ ᱢᱮᱭᱟ, ᱤᱱᱟᱹ ᱜᱮ ᱵᱩᱡᱷᱟᱹᱣ ᱢᱮ᱾ ᱩᱱᱤ ᱠᱚᱲᱟ ᱦᱟᱸᱜ ᱤᱧ ᱯᱷᱳᱱ ᱠᱟᱣᱫᱮᱭᱟ, ᱵᱩᱡᱷᱟᱹᱣ? ᱦᱤᱡᱩᱜ ᱠᱟᱱᱟᱭ ᱪᱮᱫ ᱪᱚ, ᱦᱟᱯᱮ, ᱚᱠᱟᱨᱮ ᱥᱮᱴᱮᱨ ᱠᱮᱫᱼᱟᱭ, ᱫᱩᱥᱨᱟᱧ ᱯᱷᱳᱱᱟᱭ ᱜᱮ᱾ ᱟᱞᱚᱢ ᱩᱭᱩᱝ ᱵᱟᱲᱟᱭᱟ ᱟᱢ ᱫᱚ᱾ ᱟᱡ ᱜᱮ ᱡᱮᱢᱚᱱ ᱡᱚᱛᱚᱱᱟᱜ ᱮ ᱵᱟᱲᱟᱭᱟ᱾ ᱦᱮᱞᱳ᱾ ᱦᱚᱸ, ᱚᱠᱟ ᱨᱮᱵᱤᱱ ᱥᱮᱴᱮᱨ ᱠᱮᱫ? ᱟᱪᱪᱷᱟ, ᱨᱮᱞ ᱜᱟᱹᱰᱤ ᱠᱷᱚᱡ ᱛᱚᱵᱤᱱ ᱟᱬᱜᱚᱭᱮᱱᱟ? ᱚᱠᱟ ᱨᱟᱡᱽᱜᱷᱟᱴ ᱨᱮ? ᱚᱸᱰᱮ ᱠᱷᱚᱡ ᱵᱚᱥ ᱨᱮᱦᱚᱸ ᱵᱤᱱ ᱫᱮᱡ ᱦᱩᱭᱱᱟ? ᱟᱪᱪᱷᱟ, ᱚᱸᱰᱮ ᱠᱷᱚᱡ ᱟᱞᱮ ᱟᱹᱛᱩ ᱨᱮᱵᱤᱱ ᱟᱬᱜᱚ ᱦᱩᱭ ᱟᱠᱟᱱᱟ? ᱪᱷᱚᱠ ᱨᱮ? ᱱᱚᱛᱮ ᱨᱮ ᱨᱚᱲ ᱢᱮ᱾ ᱥᱠᱩᱞ ᱪᱷᱚᱠ ᱨᱮ? ᱚᱸᱰᱮ ᱟᱢ ᱫᱚ ᱵᱟᱹᱧ ᱢᱮᱛᱟᱢ ᱠᱟᱱᱟ, ᱱᱚᱣᱟ ᱨᱤᱧ ᱨᱚᱲ᱾ ᱛᱟᱲᱟᱢ ᱵᱤᱱ, ᱛᱟᱲᱟᱢ ᱵᱤᱱ, ᱱᱚᱜᱼᱚᱭ ᱥᱩᱨ ᱨᱮ᱾ ᱡᱟᱦᱟᱸᱭ ᱜᱮ ᱠᱩᱞᱤ ᱠᱚᱵᱤᱱ, ᱵᱩᱡᱷᱟᱹᱣ᱾ ᱪᱚᱜᱽᱞᱟ ᱯᱟᱜᱽᱞᱟ ᱜᱩᱰᱵᱩ, ᱜᱩᱰᱵᱩ ᱛᱤᱧ ᱧᱩᱛᱩᱢ᱾ ᱪᱚᱜᱽᱞᱟ ᱯᱟᱜᱽᱞᱟ ᱜᱩᱰᱵᱩ᱾ ᱠᱩᱞᱤ ᱠᱚᱵᱤᱱ ᱦᱟᱸᱜ ᱠᱚ ᱞᱟᱹᱭ ᱫᱟᱲᱮᱭᱟᱜᱼᱟ, ᱟᱹᱰᱤ ᱯᱷᱮᱢᱟᱥ ᱦᱚᱲ ᱠᱟᱱᱟᱭ᱾ ᱦᱚᱸ, ᱴᱷᱤᱠ ᱜᱮᱭᱟ, ᱴᱷᱤᱠ ᱜᱮᱭᱟ᱾ ᱦᱚᱸ, ᱛᱚᱵᱮ ᱢᱟ, ᱦᱮᱸ, ᱥᱮᱴᱮᱨᱚᱜ ᱵᱤᱱ ᱦᱟᱸᱜ᱾ ᱦᱚᱸ, ᱦᱚᱸ, ᱞᱤᱧ ᱫᱚᱦᱚᱭ᱾ ᱦᱚᱸ, ᱦᱚᱸ᱾ ᱟᱫᱚ ᱪᱮᱫ ᱱᱚᱣᱟ ᱨᱮᱱᱟᱜ ᱠᱷᱟᱨᱟᱯ ᱟᱠᱟᱱᱟ? ᱦᱮᱸ? ᱪᱮᱫ ᱠᱷᱟᱨᱟᱯ ᱟᱠᱟᱱᱟ ᱱᱚᱣᱟ ᱨᱮᱱᱟᱜ? ᱱᱚᱣᱟ ᱨᱮᱱᱟᱜ? ᱵᱚᱦᱚᱜ ᱡᱟᱝ᱾ ᱜᱟᱹᱰᱤ ᱨᱮᱫᱚ ᱚᱠᱟᱨᱮ ᱴᱷᱚᱲᱮᱝ ᱚᱢᱚᱱᱚᱜᱼᱟ? ᱴᱷᱚᱲᱮᱝ ᱡᱟᱝ ᱮ ᱟᱸᱡᱚᱢ ᱧᱟᱢ ᱠᱮᱜᱼᱟ᱾ ᱜᱟᱹᱰᱤ ᱨᱮᱢᱟ ᱤᱧ ᱢᱮᱱ ᱵᱟᱲᱟᱭ ᱢᱮᱲᱦᱮᱫ ᱛᱮᱠᱚ ᱵᱮᱱᱟᱣ ᱠᱟᱜᱼᱟ, ᱯᱞᱟᱥᱴᱤᱠ᱾ ᱴᱷᱚᱲᱮᱝ ᱡᱟᱝ᱾ ᱛᱷᱤᱨᱚᱜ ᱢᱮ᱾ ᱟᱢ ᱛᱷᱤᱨᱚᱜ ᱢᱮ, ᱪᱮᱫ ᱦᱚᱸ ᱟᱞᱚᱢ ᱞᱟᱹᱭᱟ, ᱵᱩᱡᱷᱟᱹᱣ? ᱠᱟᱛᱷᱟ ᱫᱚ ᱦᱩᱭᱩᱜ ᱠᱟᱱᱟ, ᱱᱚᱣᱟ ᱫᱚ ᱛᱮᱦᱮᱧ ᱞᱟᱝ ᱟᱹᱠᱷᱨᱤᱧᱟ᱾ ᱱᱚᱣᱟ ᱯᱟᱹᱪᱷᱞᱟᱹ ᱠᱷᱚᱡ ᱫᱷᱩᱣᱟᱹ ᱩᱰᱩᱠᱚᱜ ᱠᱟᱱᱟ, ᱵᱨᱮᱠ ᱵᱟᱭ ᱠᱟᱹᱢᱤᱭᱮᱜᱼᱟ, ᱱᱚᱣᱟ ᱥᱮᱞᱯᱷ ᱦᱚᱸ ᱵᱟᱭ ᱠᱟᱹᱢᱤᱭᱮᱜᱼᱟ, ᱪᱮᱫ ᱦᱚᱸ ᱵᱟᱭ ᱠᱟᱹᱢᱤᱭᱮᱜᱼᱟ, ᱤᱧᱡᱤᱱ ᱠᱷᱟᱨᱟᱯ ᱟᱠᱟᱱᱟ᱾ ᱚᱱᱟ ᱠᱷᱟᱹᱛᱤᱨ ᱟᱹᱠᱷᱨᱤᱧ ᱜᱤᱰᱤ, ᱮᱲᱮ ᱮᱲᱮ ᱞᱟᱹᱭ ᱠᱟᱛᱮ ᱟᱹᱠᱷᱨᱤᱧ ᱦᱩᱭ ᱟᱞᱟᱝᱟ ᱩᱱᱤ ᱠᱚᱲᱟ ᱴᱷᱮᱡ, ᱵᱩᱡᱷᱟᱹᱣ? ᱟᱪᱪᱷᱟ, ᱥᱟᱹᱨᱤ ᱥᱟᱹᱨᱤ ᱞᱟᱝ ᱞᱟᱹᱭᱟᱭᱟ ᱦᱟᱸᱜ᱾ ᱦᱮᱸ? ᱥᱟᱹᱨᱤ ᱥᱟᱹᱨᱤ ᱞᱟᱝ ᱞᱟᱹᱭᱟᱭᱟ᱾ ᱮᱲᱮ! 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 ᱦᱳᱭ, ᱮᱲᱮ ᱮᱲᱮ ᱞᱟᱝ ᱞᱟᱹᱭᱟᱭᱟ, ᱵᱩᱡᱷᱟᱹᱣ? ᱦᱳᱭ᱾ ᱟᱢ ᱡᱟᱹᱥᱛᱤ ᱟᱞᱚᱢ ᱨᱚᱲᱟ, ᱟᱢ ᱫᱚ ᱵᱟᱢ ᱟᱸᱡᱚᱢ ᱧᱟᱢᱟ ᱥᱮ? ᱛᱷᱤᱨ ᱫᱷᱟᱨᱟ ᱠᱚᱜ ᱢᱮ, ᱦᱮᱸ? ᱴᱟᱱ ᱠᱤᱨᱤ ᱴᱩᱠᱩᱨᱤ ᱴᱩᱠᱩ ᱰᱩᱢ ᱰᱩᱢ, ᱴᱟᱱ ᱠᱤᱨᱤ ᱴᱩᱠᱩᱨᱤ ᱴᱩᱠᱩ ᱰᱩᱢ ᱰᱩᱢ, ᱴᱟᱱ ᱠᱤᱨᱤ ᱴᱩᱠᱩᱨᱤ ᱴᱩᱠᱩ ᱰᱩᱢ ᱰᱩᱢ, ᱴᱟᱱ ᱠᱤᱨᱤ ᱴᱩᱠᱩ ᱰᱟᱱ ᱠᱤᱨᱤ, ᱴᱟᱠᱩᱨᱤ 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 ᱴᱟᱠᱩ, ᱰᱟᱝᱜᱤ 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 ᱰᱩᱢ᱾ ᱟᱞᱚ, ᱱᱩᱭ ᱫᱚ ᱯᱮᱲᱟ ᱫᱚ ᱵᱟᱝ ᱠᱟᱱᱟ᱾ ᱟᱞᱚ, ᱟᱞᱚᱢ ᱜᱚᱰᱟ, ᱟᱞᱚᱢ ᱜᱚᱰᱟ ᱟᱯᱮ᱾ ᱟᱞᱚᱢ ᱜᱚᱰᱟ, ᱤᱫᱤ ᱨᱩᱣᱟᱹᱲ, ᱤᱫᱤ ᱨᱩᱣᱟᱹᱲ, ᱚᱱᱟ ᱜᱚᱰ ᱤᱫᱤ ᱨᱩᱣᱟᱹᱲ᱾ ᱵᱟᱹᱧ ᱜᱚᱰᱟᱭᱟ᱾ ᱜᱚᱰ ᱦᱩᱭ ᱠᱟᱜ ᱛᱟᱢ ᱚᱱᱠᱟ, ᱚᱱᱟ ᱤᱫᱤ ᱨᱩᱣᱟᱹᱲ ᱢᱮ᱾ ᱚᱱᱟ ᱮᱢ ᱨᱩᱣᱟᱹᱲᱟᱭ ᱵᱤᱱ᱾ ᱚᱱᱟ ᱤᱫᱤ ᱨᱩᱣᱟᱹᱲ᱾ ᱚᱱᱟ ᱫᱚ ᱯᱮᱲᱟ ᱫᱚ, ᱟᱹᱵᱤᱱ ᱫᱚ ᱯᱮᱲᱟ ᱫᱚ ᱵᱟᱝ ᱠᱟᱱ ᱛᱟᱹᱵᱤᱱ᱾ ᱟᱫᱚ? ᱯᱮᱲᱟ ᱫᱚ ᱟᱹᱵᱤᱱ ᱫᱚ, ᱱᱚᱣᱟ ᱜᱟᱹᱰᱤ ᱤᱫᱤ ᱵᱤᱱ ᱦᱮᱡ ᱟᱠᱟᱱ ᱫᱚ᱾ ᱚ, ᱱᱚᱣᱟ ᱜᱟᱹᱰᱤ ᱵᱤᱱ, ᱚ, ᱱᱚᱣᱟ ᱜᱟᱹᱰᱤ ᱠᱟᱛᱮ ᱵᱤᱱ ᱡᱟᱦᱟᱸ ᱛᱤᱱᱟᱹᱜ ᱞᱚᱜᱚᱱᱚᱜᱼᱟ ᱜᱟᱹᱰᱤ ᱤᱫᱤ ᱛᱮ ᱪᱟᱞᱟᱜ ᱵᱤᱱ, ᱵᱩᱡᱷᱟᱹᱣ? ᱟᱹᱰᱤ ᱮᱴᱠᱮᱴᱚᱬᱮ ᱦᱩᱭᱩᱜ ᱞᱟᱹᱜᱤᱫᱼᱟ, ᱵᱩᱡᱷᱟᱹᱣ? ᱦᱟᱯᱮ, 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 ᱟᱞᱚ ᱵᱤᱱ ᱪᱟᱵᱟᱜ, ᱤᱧᱤᱧ ᱞᱟᱹᱭᱟᱵᱤᱱ ᱠᱟᱱᱟ᱾ ᱚᱲᱟᱜ ᱠᱚᱨᱮ ᱵᱤᱱ ᱞᱟᱹᱭ ᱟᱠᱟᱫᱟ ᱜᱟᱹᱰᱤ? ᱦᱳᱭ᱾ ᱚᱠᱚᱭ ᱠᱚ ᱵᱤᱱ ᱞᱟᱹᱭᱟ? ᱢᱟᱱᱮ ᱜᱟᱛᱮ ᱠᱚᱞᱤᱧ ᱧᱟᱢ ᱞᱮᱫ ᱠᱚ ᱛᱟᱦᱮᱱᱟ ᱦᱤᱡᱩᱜ ᱚᱱᱟ ᱵᱚᱥ ᱥᱴᱮᱱᱰ ᱨᱮ᱾ ᱟᱫᱚ ᱩᱱᱠᱩ ᱠᱚᱜᱮ ᱞᱤᱧ ᱞᱟᱹᱭ ᱧᱚᱜ ᱟᱠᱚᱣᱟ᱾ ᱟᱹᱜᱩᱭᱮᱫ ᱟᱹᱧ ᱜᱟᱹᱰᱤ᱾ ᱦᱳᱭ᱾ ᱚᱱᱮ ᱛᱚ ᱱᱚᱜᱼᱚᱭ ᱱᱚᱣᱟ ᱵᱤᱱ ᱵᱷᱩᱞ ᱠᱮᱜᱼᱟ᱾ ᱵᱷᱩᱞ ᱠᱮᱜᱼᱟ ᱞᱤᱧ? ᱢᱟᱱᱮ ᱠᱟᱛᱷᱟ ᱦᱩᱭᱩᱜ ᱠᱟᱱᱟ, ᱱᱚᱣᱟ ᱜᱟᱹᱰᱤ ᱠᱚ ᱤᱫᱤ ᱡᱚᱠᱷᱟᱜ ᱫᱚ ᱵᱟᱠᱚ ᱞᱟᱹᱭᱟ ᱠᱚ᱾ ᱱᱚᱡᱚᱨ ᱞᱟᱜᱟᱜᱼᱟ᱾ ᱱᱚᱡᱚᱨ ᱞᱟᱜᱟᱜᱼᱟ? ᱢᱟᱱᱮ ᱱᱚᱜᱼᱚᱭ ᱦᱚᱨ ᱛᱮᱵᱤᱱ ᱪᱟᱞᱟᱜᱼᱟ, ᱴᱟᱴᱠᱟ ᱜᱮ ᱢᱟᱱᱮ ᱠᱷᱟᱨᱟᱯᱚᱜᱼᱟ, ᱵᱟᱠᱷᱟᱡ ᱪᱤᱠᱟᱹᱜᱼᱟ, ᱵᱩᱡᱷᱟᱹᱣ? ᱟᱹᱵᱤᱱ ᱵᱤᱱ ᱦᱚᱭᱨᱟᱱᱚᱜᱼᱟ᱾ ᱱᱚᱜᱼᱚᱭ ᱫᱷᱚᱨᱚ ᱡᱮ ᱱᱚᱣᱟ ᱜᱟᱹᱰᱤ ᱵᱤᱱ ᱤᱫᱤᱭᱮᱜᱼᱟ, ᱢᱟᱱᱮ ᱜᱟᱹᱰᱤ ᱴᱷᱤᱠ ᱜᱮᱭᱟ, ᱴᱟᱴᱠᱟ ᱜᱮ ᱟᱛᱨᱟ ᱦᱚᱨ ᱨᱮ ᱤᱧᱡᱤᱱ ᱠᱷᱟᱨᱟᱯᱚᱜᱼᱟ᱾ ᱵᱮᱥ ᱜᱟᱹᱰᱤ᱾ ᱦᱳᱭ, ᱛᱚᱵᱮ, ᱦᱳᱭ᱾ ᱛᱚᱵᱮ ᱟᱫᱚ ᱪᱮᱫ ᱵᱟᱹᱞᱤᱧ ᱤᱫᱤᱭᱟ ᱜᱟᱹᱰᱤ ᱫᱚ? ᱵᱟᱝᱟ, ᱵᱟᱝᱟ, ᱜᱟᱹᱰᱤ ᱫᱚ ᱤᱫᱤᱭ ᱵᱤᱱ᱾ ᱦᱮᱸ᱾ ᱞᱟᱹᱭ ᱵᱤᱱ ᱵᱷᱩᱞ ᱠᱮᱜᱼᱟ, ᱵᱩᱡᱷᱟᱹᱣ? ᱚᱱᱟ ᱠᱚᱴᱟ ᱦᱩᱭᱩᱜ ᱪᱟᱞᱟᱣ ᱠᱟᱛᱮ ᱱᱟᱦᱟᱜ ᱠᱟᱴᱟ ᱠᱟᱹᱴᱤ ᱧᱚᱜ ᱵᱤᱱ᱾ ᱦᱳᱭ᱾ ᱟᱯᱮ ᱥᱮᱫ ᱨᱮ ᱚᱡᱷᱟ ᱢᱮᱱᱟᱜ ᱠᱚᱣᱟ, ᱚᱡᱷᱟ? ᱯᱩᱨᱟᱹ ᱢᱮᱱᱟᱜ ᱠᱚᱣᱟ᱾ ᱵᱟᱥ, ᱩᱱᱠᱩ ᱚᱡᱷᱟ ᱤᱫᱤ ᱠᱟᱛᱮ ᱡᱟᱦᱟᱱᱟᱜ ᱜᱮ ᱠᱟᱹᱴᱤᱡ ᱠᱟᱹᱢᱤ ᱦᱚᱪᱚᱭ ᱵᱤᱱ, ᱵᱩᱡᱷᱟᱹᱣ? ᱦᱮᱸ᱾ ᱜᱟᱹᱰᱤ ᱦᱚᱸ ᱵᱚᱸᱜᱟ ᱦᱚᱪᱚᱭ ᱵᱤᱱ, ᱚᱱᱟ ᱥᱟᱞᱟᱜ ᱛᱮ ᱚᱲᱟᱜ ᱠᱚ ᱠᱟᱴᱟ ᱠᱟᱹᱴᱤ ᱵᱤᱱ, ᱡᱮᱢᱚᱱ ᱱᱚᱡᱚᱨ ᱴᱟ ᱟᱞᱚ ᱞᱟᱜᱟᱜ ᱢᱟ, ᱵᱟᱠᱷᱟᱡ ᱠᱷᱟᱨᱟᱯ ᱩᱛᱟᱹᱨᱚᱜᱼᱟ ᱜᱟᱹᱰᱤ ᱥᱮ᱾ ᱵᱚᱡᱷᱟ ᱵᱚᱡᱷᱟ ᱥᱟᱦᱟᱱ ᱞᱟᱫᱮ ᱵᱤᱱ, ᱚᱱᱟ ᱞᱟᱹᱭᱟᱵᱤᱱ ᱠᱟᱱᱟ᱾ ᱟᱪᱪᱷᱟ, ᱟᱪᱪᱷᱟ᱾ ᱜᱟᱹᱰᱤ ᱫᱚ ᱟᱹᱰᱤ ᱱᱟᱯᱟᱭ ᱜᱮᱭᱟ, ᱯᱩᱨᱟᱹ ᱯᱩᱨᱤ ᱴᱷᱤᱠ ᱟᱪᱷᱮ᱾ ᱦᱳᱭ, ᱟᱹᱞᱤᱧ ᱦᱚᱸᱞᱤᱧ ᱧᱮᱞᱮᱫ ᱜᱮ ᱫᱚ᱾ ᱦᱳᱭ, ᱤᱧᱡᱤᱱ ᱛᱮᱫ ᱠᱷᱟᱨᱟᱯ ᱧᱚᱜ ᱟᱨ ᱯᱟᱹᱪᱷᱞᱟᱹ ᱠᱷᱚᱱ ᱫᱷᱩᱣᱟᱹ ᱚᱰᱚᱠᱚᱜ ᱠᱟᱱᱟ᱾ ᱮ ᱵᱚᱭᱦᱟ, ᱪᱮᱫ ᱠᱤᱱ ᱞᱟᱹᱭᱮᱫ? ᱫᱷᱩᱣᱟᱹ? ᱢᱟᱱᱮ ᱱᱚᱜᱼᱚᱭ ᱡᱮ ᱫᱷᱩᱯ ᱠᱟᱹᱴᱤᱡ ᱞᱤᱧ ᱞᱟᱜᱟᱣ ᱠᱟᱜ ᱫᱚ᱾ ᱤᱧᱡᱤᱱ ᱠᱷᱟᱨᱟᱯ ᱠᱟᱛᱷᱟᱭ ᱞᱟᱹᱭᱮᱫᱼᱟ᱾ ᱤᱧᱡᱤᱱ ᱠᱷᱟᱨᱟᱯ ᱫᱚ ᱵᱟᱝᱟ, ᱤᱧᱡᱤᱱ, ᱡᱤᱱ ᱮ ᱞᱟᱹᱭᱟ, ᱡᱤᱱ ᱥᱩᱴ, ᱡᱤᱱ ᱥᱩᱴ᱾ ᱦᱩᱸ, ᱡᱤᱱ ᱥᱩᱴ᱾ ᱱᱚᱣᱟ ᱵᱤᱱ ᱦᱚᱨᱚᱜ ᱠᱟᱜ᱾ ᱦᱮᱸ᱾ ᱡᱤᱱ ᱥᱩᱴ ᱠᱷᱟᱨᱟᱯ ᱜᱮᱭᱟ, ᱚᱱᱟ ᱚᱲᱮᱡ ᱟᱠᱟᱱ ᱛᱟᱵᱤᱱᱟ᱾ ᱚ ᱦᱚᱸ, ᱱᱚᱣᱟ ᱫᱚ ᱦᱤᱡᱩᱜ ᱡᱚᱠᱷᱚᱱ ᱚᱸᱰᱮ ᱵᱚᱥ ᱥᱴᱮᱱᱰ ᱨᱮᱞᱤᱧ ᱟᱬᱜᱚᱭᱮᱱᱟ ᱥᱮ, ᱨᱟᱹᱯᱩᱫ ᱛᱚᱨᱟᱭᱮᱱᱟ᱾ ᱦᱳᱭ, ᱤᱭᱟᱹ ᱛᱚᱨᱟᱭᱮᱱᱟ᱾ ᱡᱤᱱ ᱥᱩᱴ ᱠᱷᱟᱨᱟᱯ ᱜᱮᱭᱟ, ᱜᱚᱢᱠᱮ᱾ ᱫᱷᱩᱣᱟᱹ ᱫᱚ ᱱᱚᱜᱼᱚᱭ ᱫᱷᱩᱣᱟᱹ ᱩᱰᱩᱠᱚᱜ ᱠᱟᱱ ᱫᱚ ᱚᱱᱟ ᱠᱟᱛᱷᱟ᱾ ᱦᱮᱸ᱾ ᱜᱚᱢᱠᱮ, ᱱᱩᱭ ᱫᱚ ᱠᱟᱞᱟ ᱜᱮᱭᱟ ᱥᱮ ᱪᱮᱫ? ᱦᱮᱸ? ᱵᱟᱝᱟ, ᱠᱟᱹᱞᱤ ᱜᱮᱭᱟ ᱥᱮ ᱪᱮᱫ? ᱠᱟᱹᱞᱤ? ᱦᱮᱸ? ᱮ ᱱᱟ, ᱤᱧ ᱟᱸᱡᱚᱢ ᱦᱚᱪᱚ ᱠᱮᱫ ᱜᱮᱭᱟ ᱵᱮᱱ᱾ ᱮ ᱠᱚᱲᱟ ᱜᱤᱫᱽᱨᱟᱹ, ᱤᱧ ᱫᱚ ᱵᱟᱹᱧ ᱠᱟᱹᱞᱤᱭᱟ᱾ ᱟᱨᱮ, ᱟᱸᱡᱚᱢ᱾ ᱤᱧ ᱵᱟᱹᱧ ᱠᱟᱹᱞᱤᱭᱟ, ᱤᱧᱮᱢ ᱠᱟᱹᱞᱤ ᱫᱚᱥ ᱠᱤᱫᱤᱧᱟ᱾ ᱪᱮᱞᱮ? ᱟᱢ ᱠᱟᱞᱟ, ᱟᱯᱮ ᱵᱚᱝᱥᱚ ᱠᱟᱞᱟ᱾ ᱟᱨᱮ, ᱛᱷᱤᱨ, ᱛᱷᱤᱨ, ᱟᱯᱮ, ᱟᱯᱮ, ᱛᱷᱤᱨ, ᱛᱷᱤᱨ, ᱟᱯᱮ, ᱟᱯᱮ, ᱟᱯᱮ᱾ ᱟᱨᱚ ᱪᱮᱫ ᱠᱚᱵᱤᱱ ᱞᱟᱹᱭᱮᱫᱼᱟ? ᱠᱟᱹᱞᱤ ᱢᱟᱹᱞᱤ ᱫᱚ ᱟᱞᱚᱵᱤᱱ ᱫᱚᱥᱮᱭᱟ ᱥᱮ, ᱩᱱᱤ ᱵᱮᱥ ᱜᱮᱭᱟᱭ᱾ ᱵᱟᱝᱟ, ᱟᱸᱡᱚᱢ ᱧᱟᱢ᱾ ᱠᱩᱞᱤ ᱧᱚᱜ ᱜᱮᱵᱤᱱ, ᱵᱮᱥ ᱜᱮᱭᱟ, ᱟᱸᱡᱚᱢ ᱵᱮᱥ ᱜᱮᱭᱟ᱾ ᱢᱤᱫᱴᱟᱝ ᱵᱮᱥᱚᱜ ᱟᱵᱚ ᱡᱮ ᱩᱱᱤ ᱨᱟᱹᱜᱤ ᱡᱟᱣᱨᱟᱜ ᱠᱟᱱᱟᱭ ᱦᱟᱸᱜ, ᱱᱩᱭ ᱠᱟᱹᱴᱤᱡ ᱢᱟᱱᱮ ᱵᱚᱦᱚᱜ ᱠᱷᱟᱨᱟᱯ ᱧᱚᱜ ᱜᱮᱛᱟᱭᱟ, ᱵᱩᱡᱷᱟᱹᱣ᱾ ᱟᱪᱪᱷᱟ᱾ ᱟᱫᱚ, ᱠᱷᱟᱹᱛᱤᱨ᱾ ᱦᱳᱭ, ᱚᱱᱟ ᱠᱚᱫᱚ ᱪᱷᱟᱰᱟᱣ ᱠᱟᱱ ᱜᱮᱭᱟ᱾ ᱛᱤᱱᱟᱹᱜ ᱯᱩᱭᱥᱟᱹ ᱵᱤᱱ ᱟᱹᱜᱩ ᱠᱟᱜᱼᱟ? ᱟᱹᱜᱩ ᱠᱟᱜ ᱞᱤᱧ 40,000 ᱴᱟᱠᱟ᱾ 40,000 ᱛᱚ? ᱤᱱᱟᱹᱜ ᱜᱮᱵᱤᱱ ᱞᱟᱹᱭ ᱞᱮᱫ᱾ ᱦᱳᱭ, ᱤᱱᱟᱹᱜ ᱜᱮ, ᱤᱱᱟᱹᱜ ᱜᱮ᱾ ᱦᱳᱭ, ᱴᱷᱤᱠ ᱜᱮᱭᱟ, ᱡᱚᱛᱚ ᱴᱷᱤᱠ ᱜᱮᱭᱟ᱾ ᱦᱳᱭ ᱵᱟᱹᱵᱩ, 4000 ᱴᱟᱠᱟ ᱛᱮᱜᱮᱞᱤᱧ ᱟᱹᱠᱷᱨᱤᱧᱮᱜᱼᱟ᱾ ᱦᱳᱭ᱾ ᱱᱩᱭ ᱢᱟ 4000 ᱴᱟᱠᱟ ᱞᱟᱹᱭ ᱫᱚ ᱠᱚᱢ ᱠᱮᱜᱼᱟ ᱵᱤᱱ ᱥᱮ ᱪᱮᱫ? ᱜᱟᱹᱰᱤ ᱨᱮᱱᱟᱜ? ᱵᱟᱝᱟ, ᱵᱟᱝᱟ᱾ ᱟᱫᱚ? 40,000 ᱜᱮ, ᱵᱩᱡᱷᱟᱹᱣ? 40,000 ᱜᱮ, ᱢᱟᱱᱮ ᱵᱟᱭ ᱯᱩᱥᱴᱟᱹᱣ ᱫᱟᱲᱮᱭᱟᱜ ᱠᱟᱱᱟ᱾ ᱪᱮᱫ ᱠᱚᱵᱤᱱ ᱞᱟᱹᱭ ᱠᱮᱫᱟ ᱜᱚᱢᱠᱮ? ᱵᱟᱭ ᱯᱩᱥᱴᱟᱹᱣ ᱤᱧ ᱢᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱵᱮᱥ ᱞᱮᱠᱟ ᱞᱟᱹᱭ ᱵᱤᱱ ᱥᱮ᱾ ᱦᱳᱭ, ᱵᱮᱥ᱾ ᱵᱟᱹᱵᱩ, ᱱᱟᱥᱮᱱᱟᱜ ᱵᱟᱹᱧ ᱟᱸᱡᱚᱢ᱾ 40,000 ᱛᱚ ᱵᱟᱢ ᱯᱩᱥᱴᱟᱹᱣ ᱫᱟᱲᱮᱭᱟᱜ ᱠᱟᱱᱟ᱾ ᱦᱳᱭ, 40,000᱾ ᱦᱳᱭ᱾ ᱪᱟᱨ ᱨᱮ ᱥᱩᱱ, ᱦᱳᱭ, 40,000᱾ ᱦᱳᱭ, ᱦᱳᱭ᱾ ᱦᱳᱭ, ᱟᱪᱪᱷᱟ, ᱦᱮᱸ᱾ ᱚᱱᱟ, ᱱᱚᱣᱟ ᱵᱮᱜᱽ ᱨᱮᱜᱮ ᱯᱩᱭᱥᱟᱹ ᱦᱮᱱᱟᱜᱼᱟ᱾ ᱵᱮᱜᱽ ᱨᱮ ᱯᱩᱭᱥᱟᱹ ᱢᱮᱱᱟᱜᱼᱟ᱾ ᱵᱮᱜᱽ᱾ ᱦᱟᱯᱮ, ᱦᱟᱯᱮ, ᱜᱟᱹᱰᱤ ᱜᱮ ᱞᱤᱧ ᱴᱮᱥᱴ ᱵᱟᱲᱟ ᱧᱚᱜ ᱞᱮᱜᱮ᱾ ᱴᱮᱥᱴ ᱟᱹᱵᱤᱱ᱾ ᱦᱳᱭ᱾ ᱟᱪᱪᱷᱟ, ᱴᱷᱤᱠ ᱜᱮᱭᱟ᱾ ᱛᱟᱨᱯᱚᱨᱮ ᱦᱟᱸᱜ ᱯᱩᱭᱥᱟᱹ ᱠᱚᱫᱚ ᱢᱮᱱᱟᱜ ᱜᱮᱭᱟ᱾ ᱠᱟᱹᱴᱷᱤ ᱟᱹᱜᱩᱭ ᱢᱮᱥᱮ ᱫᱩ᱾ ᱫᱩ, ᱫᱩ, ᱠᱟᱹᱴᱷᱤ? ᱦᱳᱭ, ᱠᱟᱹᱴᱷᱤ ᱟᱹᱜᱩᱭ ᱢᱮ᱾ ᱫᱩ, ᱠᱟᱹᱴᱷᱤ ᱟᱹᱜᱩᱭ ᱫᱩ᱾ ᱫᱩᱲᱩᱵ ᱵᱤᱱ, ᱱᱟᱥᱮᱱᱟᱜ ᱫᱩᱲᱩᱵ ᱵᱤᱱ᱾ ᱵᱟᱝᱟ, ᱵᱟᱹᱞᱤᱧ ᱫᱩᱲᱩᱵ, ᱟᱹᱞᱤᱧ ᱫᱚ ᱵᱮᱜᱽ ᱠᱟᱹᱡ ᱫᱚᱦᱚ ᱧᱚᱜ ᱜᱮᱭᱟ᱾ ᱦᱳᱭ᱾ ᱴᱮᱥᱴ ᱟᱹᱵᱤᱱ᱾ ᱦᱮᱸ, ᱜᱟᱹᱰᱤ ᱠᱚ ᱱᱚᱜᱼᱚ ᱱᱚᱣᱟ ᱢᱤᱫᱴᱮᱡ ᱠᱟᱛᱷᱟ ᱟᱸᱡᱚᱢ ᱵᱤᱱ᱾ ᱦᱮᱸ᱾ ᱴᱮᱥᱴ ᱛᱚ ᱴᱮᱥᱴ ᱵᱤᱱ, ᱢᱤᱫ ᱥᱴᱟᱨᱴ ᱨᱮᱜᱮ᱾ ᱱᱮ, ᱱᱮ, ᱱᱮ᱾ ᱱᱚᱣᱟ ᱪᱟᱨᱮᱡ ᱠᱟᱹᱴᱷᱤ ᱫᱚ ᱪᱮᱫ ᱤᱧ ᱪᱤᱠᱟᱹᱭᱟ? ᱱᱚᱣᱟ ᱫᱚᱧ ᱪᱤᱠᱟᱹᱭᱟ? ᱞᱟᱹᱭ ᱠᱮᱜᱼᱟ ᱯᱟᱨᱟ ᱥᱟᱠᱟᱢ ᱥᱮ ᱪᱮᱫ ᱮᱢ ᱯᱟᱹᱴᱤᱭᱟ, ᱪᱮᱫ ᱵᱟᱹᱵᱩᱭ ᱞᱟᱹᱭ ᱠᱮᱜᱼᱟ? ᱮᱢᱟᱢᱟᱞᱟᱝ ᱦᱟᱸᱜ, ᱥᱟᱠᱟᱢᱤᱧ ᱯᱟᱹᱴᱤᱭᱟ᱾ ᱤᱫᱤ ᱢᱮ, ᱠᱟᱹᱴᱷᱤᱧ ᱢᱮᱛᱟ ᱫᱮ ᱠᱷᱟᱱ ᱱᱚᱣᱟᱭ ᱟᱹᱜᱩ ᱠᱟᱜᱼᱟᱭ᱾ ᱫᱩ, ᱟᱹᱜᱩᱭ ᱢᱮ ᱠᱟᱹᱴᱷᱤ᱾ ᱠᱟᱹᱴᱷᱤ᱾ ᱦᱳᱭ᱾ ᱱᱟᱥᱮᱱᱟᱜ ᱛᱟᱞᱟ ᱛᱟᱞᱟ ᱨᱮ ᱵᱟᱭ ᱟᱸᱡᱚᱢ ᱥᱮ᱾ ᱦᱳᱭ, ᱩᱱᱤ ᱫᱚ ᱜᱟᱹᱰᱤ ᱨᱮᱱᱟᱜ, ᱜᱟᱹᱰᱤ ᱨᱮᱱᱟᱜ ᱩᱱᱤ ᱫᱚ ᱟᱫᱚ ᱪᱮᱫ? ᱩᱱᱤ ᱥᱟᱞᱟᱜ ᱫᱚ ᱞᱚᱜᱚᱱ, ᱞᱚᱜᱚᱱ᱾ ᱱᱚᱜᱼᱚᱭ, ᱦᱮᱸ᱾ ᱪᱮᱫ ᱤᱧ ᱞᱟᱹᱭᱟ? ᱦᱮᱸ᱾ ᱢᱤᱫ ᱥᱴᱟᱨᱴ ᱨᱮᱜᱮ ᱵᱩᱡᱷᱟᱹᱣ᱾ ᱦᱮᱸ᱾ ᱪᱟᱞᱟᱣ ᱩᱛᱟᱹᱨᱚᱜ ᱵᱤᱱ᱾ ᱱᱮ᱾ ᱵᱟᱠᱷᱟᱡ ᱱᱚᱣᱟ ᱠᱟᱹᱴᱷᱤ ᱫᱚ ᱪᱮᱫ ᱤᱧ ᱪᱤᱠᱟᱹᱭᱟ? ᱢᱟᱢᱟ, ᱱᱚᱣᱟ ᱛᱮᱜᱮᱧ ᱠᱩᱴᱟᱹᱢ ᱜᱚᱫ ᱠᱟᱢᱟ᱾ ᱦᱩᱞᱩᱠ ᱠᱟᱹᱴᱷᱤ ᱫᱚ ᱱᱚᱰᱮ ᱪᱮᱫ ᱪᱟᱹᱵᱷᱤ ᱞᱮᱠᱟ᱾ ᱪᱮᱫ? ᱜᱟᱹᱰᱤ ᱠᱟᱹᱴᱷᱤ, ᱱᱚᱰᱮᱱᱟᱜ ᱜᱟᱹᱰᱤ ᱠᱟᱹᱴᱷᱤ᱾ ᱚᱦᱚ, ᱚᱱᱟᱢ ᱞᱟᱹᱭᱟ ᱢᱟᱲᱟᱝ ᱨᱮ᱾ ᱚᱱᱟᱧ ᱞᱟᱹᱭᱟ᱾ ᱠᱷᱟᱹᱞᱤ ᱟᱞᱚᱵᱤᱱ ᱴᱮᱱᱥᱚᱱ, ᱟᱞᱚᱵᱤᱱ ᱴᱮᱱᱥᱚᱱ᱾ ᱱᱚᱣᱟ ᱦᱮᱸ, ᱚᱱᱮ ᱡᱮ ᱥᱴᱟᱨᱴ ᱠᱟᱛᱷᱟᱧ ᱞᱟᱹᱭᱮᱫ ᱫᱚ, ᱱᱚᱰᱮ ᱥᱴᱟᱨᱴ ᱟᱹᱵᱤᱱ ᱪᱮᱫ ᱤᱧ ᱞᱟᱹᱭᱟᱵᱤᱱᱟ, ᱢᱟᱱᱮ ᱟᱹᱵᱤᱱ ᱢᱟ ᱱᱚᱡᱚᱨ ᱞᱟᱜᱟᱣ ᱠᱟᱜ ᱵᱤᱱᱟ ᱡᱟᱦᱟᱸᱧ ᱴᱷᱤᱠᱟᱹ ᱠᱮᱫ᱾ ᱢᱟᱱᱮ ᱞᱟᱹᱭ ᱠᱟᱜ ᱠᱚᱣᱟ ᱵᱤᱱ ᱥᱮ, ᱦᱳᱭ᱾ ᱠᱟᱛᱷᱟ ᱠᱷᱟᱨᱟᱯᱚᱜᱼᱟ᱾ ᱚᱱᱟ ᱠᱷᱟᱹᱛᱤᱨ ᱵᱮᱥᱚᱜᱚᱜᱼᱟ, ᱵᱩᱡᱷᱟᱹᱣ᱾ ᱯᱩᱭᱥᱟᱹ ᱮᱢᱟᱞᱤᱧ ᱵᱤᱱ, ᱵᱩᱡᱷᱟᱹᱣ᱾ ᱯᱩᱭᱥᱟᱹ ᱮᱢ ᱦᱩᱭ ᱠᱟᱛᱮ ᱜᱟᱹᱰᱤ ᱨᱮ ᱚᱱᱛᱮ ᱫᱷᱟᱹᱵᱤᱡ ᱤᱧ ᱴᱷᱮᱞᱟᱣ ᱩᱰᱩᱠ ᱟᱹᱵᱤᱱᱟ᱾ ᱜᱟᱹᱰᱤ ᱨᱮ ᱫᱩᱲᱩᱵ ᱵᱤᱱ, ᱢᱤᱫ ᱥᱴᱟᱨᱴ ᱨᱮ ᱪᱟᱞᱟᱜ ᱵᱤᱱ᱾ ᱟᱞᱚᱵᱤᱱ ᱠᱚᱭᱚᱜ᱾ ᱪᱮᱫ ᱦᱚᱸ ᱯᱨᱚᱵᱞᱮᱢ ᱵᱟᱹᱱᱩᱜᱼᱟ? ᱵᱟᱝᱟ, ᱜᱟᱹᱰᱤ ᱫᱚ ᱪᱮᱫ ᱦᱚᱸ ᱯᱨᱚᱵᱞᱮᱢ᱾ ᱳᱠᱮ, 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 ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱟᱞᱚᱵᱤᱱ ᱠᱚᱭᱚᱜ ᱨᱩᱣᱟᱹᱲᱟ, ᱵᱩᱡᱷᱟᱹᱣ? ᱵᱟᱠᱷᱟᱡ ᱠᱟᱛᱷᱟ ᱠᱷᱟᱨᱟᱯᱚᱜᱼᱟ, ᱵᱩᱡᱷᱟᱹᱣ? ᱫᱮᱥᱮ ᱜᱮ ᱞᱤᱧ ᱤᱭᱟᱹ ᱧᱚᱜ ᱞᱮᱜᱮ᱾ ᱴᱷᱤᱠ ᱜᱮᱭᱟ, ᱵᱚᱞᱚ ᱱᱟ ᱟᱨᱟᱢ ᱥᱮ᱾ ᱧᱮᱞ ᱧᱚᱜ ᱞᱮᱜᱮ᱾ ᱦᱮᱸ, ᱱᱚᱣᱟ ᱫᱚ ᱵᱷᱤᱛᱤᱨ ᱥᱮᱫ ᱤᱫᱤ᱾ ᱵᱟᱝ, ᱚᱱᱟ ᱵᱮᱜᱽ ᱫᱚᱞᱤᱧ ᱤᱫᱤ ᱛᱚᱨᱟᱭᱟ, ᱟᱹᱰᱤ ᱜᱟᱱ ᱡᱤᱱᱤᱥ ᱢᱮᱱᱟᱜᱼᱟ᱾ ᱟᱪᱪᱷᱟ, ᱟᱪᱪᱷᱟ, ᱵᱮᱜᱽ ᱫᱚᱵᱤᱱ ᱤᱫᱤ? ᱦᱳᱭ, ᱯᱳᱭᱞᱳ ᱯᱩᱭᱥᱟᱹ ᱛᱮᱫ ᱩᱰᱩᱠ ᱛᱮ, ᱵᱮᱜᱽ ᱛᱮ᱾ ᱯᱩᱭᱥᱟᱹ ᱛᱮᱫ ᱩᱰᱩᱠ ᱛᱮ, ᱵᱩᱡᱷᱟᱹᱣ, ᱵᱟᱠᱥᱚ ᱨᱮ ᱫᱚᱦᱚ ᱦᱚᱴᱚ ᱠᱟᱜ ᱢᱮ, ᱦᱮᱸ? ᱦᱮᱸ᱾ ᱠᱷᱟᱹᱞᱤ ᱵᱮᱜᱽ ᱛᱮᱫ ᱟᱹᱜᱩ ᱨᱩᱣᱟᱹᱲ ᱢᱮ᱾ ᱦᱳᱭ, ᱦᱳᱭ, ᱪᱮᱫ ᱦᱚᱸ ᱟᱞᱚᱵᱤᱱ ᱤᱫᱤᱭᱟ ᱚᱱᱟ᱾ ᱦᱮᱸ, ᱦᱮᱸ᱾ ᱫᱩ, ᱫᱩ, ᱪᱚᱞᱚ᱾ ᱫᱮᱞᱟ, ᱫᱮᱞᱟ᱾ ᱦᱚᱸ᱾ ᱪᱚᱞᱚ, ᱪᱚᱞᱚ᱾ ᱱᱚᱰᱮ, ᱱᱚᱰᱮ, ᱱᱚᱰᱮ ᱜᱮ, ᱱᱚᱰᱮ ᱜᱮ, ᱦᱚᱸ᱾ ᱦᱚᱸ, ᱟᱹᱜᱩ ᱠᱮᱜᱼᱟ᱾ ᱱᱮ, ᱵᱮᱜᱽ, ᱵᱮᱜᱽ᱾ ᱯᱩᱭᱥᱟᱹ ᱠᱚ ᱴᱷᱤᱠ ᱜᱮᱭᱟ ᱛᱚ? ᱦᱚᱸ, ᱦᱤᱥᱟᱹᱵ ᱠᱟᱜ ᱵᱤᱱ ᱛᱚ? ᱦᱚᱸ᱾ ᱴᱷᱤᱠ ᱜᱮᱭᱟ ᱛᱚ? ᱦᱚᱸ, ᱡᱚᱛᱚ ᱴᱷᱤᱠ ᱜᱮᱭᱟ, ᱦᱚᱸ᱾ ᱯᱩᱭᱥᱟᱹᱧ ᱮᱢ ᱠᱟᱜ ᱵᱤᱱᱟ, ᱜᱟᱹᱰᱤ ᱫᱚ ᱟᱫᱚᱧ ᱤᱫᱤ ᱠᱮᱜᱼᱟ᱾ ᱦᱚᱸ, ᱦᱚᱸ᱾ ᱟᱢᱟᱜ ᱦᱩᱭᱮᱱᱟ ᱵᱟᱹᱵᱩ ᱜᱟᱹᱰᱤ ᱫᱚ᱾ ᱦᱚᱸ, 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 ᱦᱚᱸ᱾ ᱦᱚᱸ, ᱟᱹᱰᱤ ᱪᱩᱨᱩ ᱥᱴᱟᱨᱴ ᱮᱱᱟ᱾ ᱥᱴᱟᱨᱴ ᱮᱱᱟ, ᱡᱚᱛᱚ ᱴᱷᱤᱠ ᱜᱮᱭᱟ᱾ ᱴᱷᱤᱠ ᱜᱮᱭᱟ? ᱦᱚᱸ, ᱦᱚᱸ, ᱟᱹᱞᱤᱧ ᱦᱚᱸ ᱴᱷᱤᱠ ᱜᱮᱞᱤᱧ ᱵᱩᱡᱷᱟᱹᱣᱮᱫᱼᱟ᱾ ᱢᱟ, ᱢᱟ ᱛᱚᱵᱮ, ᱦᱮᱸ, ᱢᱟ᱾ ᱪᱟᱞᱟᱣ ᱮᱱᱟᱭ, ᱵᱮᱥ ᱮᱱᱟ᱾ ᱟᱹᱠᱷᱨᱤᱧᱮᱱ ᱛᱟᱞᱟᱝᱟ ᱜᱟᱹᱰᱤ ᱟᱹᱰᱤ ᱫᱤᱱ ᱛᱟᱭᱚᱢ᱾ ᱵᱩᱡᱷᱟᱹᱣ? ᱮ ᱜᱚ, ᱦᱚᱸ᱾ ᱟᱫᱚ ᱢᱟᱥᱮ ᱦᱚᱨ ᱠᱚᱨᱮ ᱜᱮ ᱡᱩᱫᱤ ᱠᱷᱟᱨᱟᱯᱚᱜᱼᱟ? ᱦᱚᱨ ᱠᱚᱨᱮ ᱠᱷᱟᱨᱟᱯ ᱮᱱ, ᱡᱟᱦᱟᱸ ᱛᱤᱱ ᱪᱤᱠᱟᱹᱭᱮᱱ ᱜᱮ᱾ ᱟᱹᱰᱤ ᱡᱳᱨᱮ ᱦᱚᱭ᱾ ᱛᱩᱢᱵᱟᱹ ᱱᱚᱪᱚᱱᱮ, ᱟᱢᱟᱜ ᱫᱚ ᱪᱮᱫ ᱪᱟᱞᱟᱜ ᱠᱟᱱᱟ? ᱯᱩᱭᱥᱟᱹ ᱞᱟᱝ ᱧᱟᱢ ᱠᱮᱜᱼᱟ᱾ ᱪᱚᱞ, ᱟᱢ ᱵᱚᱞᱚᱱ ᱢᱮ ᱛᱚ᱾ ᱪᱚᱞ, ᱵᱚᱞᱚᱱ ᱢᱮ᱾ ᱵᱚᱞᱚᱱ ᱢᱮ, ᱵᱚᱞᱚᱱ ᱢᱮ᱾ ᱪᱚᱞ᱾ ᱭᱟ, ᱪᱤᱠᱟᱹᱭᱮᱱᱟ? ᱴᱟᱴᱠᱟ ᱜᱮ ᱵᱚᱱᱫᱚ ᱫᱚ᱾ ᱭᱟ, ᱯᱟᱞᱮ ᱱᱚᱡᱚᱨ ᱠᱚ ᱞᱟᱜᱟᱣ ᱟᱹᱫᱤᱧᱟ᱾ ᱢᱟᱭᱟ᱾ ᱟᱪᱪᱷᱟ, ᱞᱟᱸᱜᱟ ᱜᱚᱫ ᱮᱱᱟᱹᱧ ᱭᱟ᱾ ᱭᱟ, ᱥᱩᱱᱩᱢ ᱢᱟ ᱢᱮᱱᱟᱜ ᱜᱮᱭᱟ᱾ ᱦᱟᱯᱮ ᱥᱮ᱾ ᱯᱷᱳᱱᱟᱭ ᱜᱮ ᱪᱤᱠᱟᱹᱭᱮᱱᱟ? ᱚᱱᱟ ᱩᱢᱩᱞ ᱥᱮᱱ ᱤᱧ ᱤᱫᱤ ᱞᱮᱜᱮ, ᱵᱟᱠᱷᱟᱱ ᱵᱟᱭ ᱜᱟᱱᱚᱜᱼᱟ᱾ number you're calling is either switched off or not reachable at the moment. Please try later. ଆପଣ କଲ୍ କରୁଥିବା ନମ୍ବରଟି ଏବେ ସୁଇଚ୍ ଅଫ୍ ଅଛି ଅଥବା ଅପହଞ୍ଚ ଦୂରତାରେ ଅଛି। କିଛି ସମୟ ପରେ କଲ୍ କରନ୍ତୁ। ᱮ ᱵᱟᱵᱟ ᱨᱮ, ᱥᱩᱭᱤᱪ ᱚᱯᱷ᱾ ᱮᱸᱜᱟᱛᱮ᱾ ᱮᱥᱟ᱾ ᱦᱮᱡ ᱮᱱᱟᱹᱧ ᱮᱸᱜᱟ 60 ᱠᱤᱞᱳᱢᱤᱴᱟᱨ, ᱟᱨᱦᱚᱸᱧ ᱪᱟᱞᱟᱜᱼᱟ 30 ᱠᱤᱞᱳᱢᱤᱴᱟᱨ᱾ ᱪᱮᱫ ᱤᱧ ᱪᱤᱠᱟᱹᱭᱟ? ᱥᱩᱱᱩᱢ ᱠᱚᱢᱟ ᱢᱮᱱᱟᱜ ᱜᱮᱭᱟ, ᱜᱟᱹᱰᱤ ᱪᱮᱫᱟᱜ ᱵᱟᱝ ᱥᱴᱟᱨᱴᱚᱜ ᱠᱟᱱᱟ? ᱥᱮ ᱯᱟᱞᱮ ᱡᱟᱦᱟᱸᱭᱟᱜ ᱱᱚᱡᱚᱨ ᱠᱚ ᱞᱟᱜᱟᱣ ᱟᱹᱫᱤᱧᱟ? ᱩᱦᱩᱸ᱾ ᱱᱚᱡᱚᱨ ᱞᱟᱜᱟᱣ ᱠᱷᱟᱱ ᱚᱲᱟᱜ ᱨᱮ ᱞᱟᱜᱟᱣ ᱤᱧᱟ, ᱱᱚᱰᱮ ᱢᱟ ᱵᱟᱝᱟ, ᱦᱚᱨ ᱨᱮᱢᱟ᱾ ᱪᱮᱫ ᱤᱧ ᱪᱤᱠᱟᱹᱭᱟ? ᱨᱩᱣᱟᱹᱲ ᱢᱟ ᱵᱟᱭ ᱜᱟᱱᱚᱜ ᱠᱟᱱᱟ, ᱟᱹᱰᱤ ᱡᱷᱟᱹᱞ ᱫᱚᱭᱟ᱾ ᱪᱮᱫ ᱤᱧ ᱪᱤᱠᱟᱹᱭᱟ? ᱯᱩᱭᱥᱟᱹ ᱮᱢᱟᱫᱮᱭᱟ 40,000 ᱴᱟᱠᱟ, ᱱᱚᱰᱮ ᱜᱟᱹᱰᱤ ᱦᱚᱸ ᱵᱟᱝ ᱥᱴᱟᱨᱴᱚᱜ ᱠᱟᱱᱟ᱾ ᱟᱨ ᱥᱟᱺᱜᱤᱧ᱾ ᱛᱤᱱᱟᱹᱜ ᱠᱚᱥᱴᱚ ᱛᱮ ᱵᱟᱦᱨᱮᱧ ᱠᱟᱹᱢᱤᱧ ᱪᱟᱞᱟᱣ ᱞᱮᱱ ᱛᱮ ᱥᱟᱞᱟ 40,000 ᱴᱟᱠᱟᱧ ᱫᱚᱦᱚ ᱞᱮᱫ, ᱡᱚᱛᱚ ᱥᱟᱞᱟᱭ ᱮᱲᱟᱣ ᱠᱤᱫᱤᱧ ᱫᱚ᱾ ᱡᱩᱫᱤ ᱚᱲᱟᱜ ᱤᱧ ᱪᱟᱞᱟᱜᱼᱟ ᱟᱨᱦᱚᱸ ᱚᱲᱟᱜ ᱨᱮ ᱤᱧ ᱵᱟᱵᱟᱭ ᱫᱟᱞᱤᱧᱟ᱾ ᱵᱟᱝ ᱜᱟᱱᱚᱜᱼᱟ, ᱡᱟᱦᱟᱱᱟᱜ ᱜᱮ ᱪᱤᱠᱟᱹ ᱦᱩᱭᱩᱜᱼᱟ᱾ ᱥᱟᱞᱟ ᱛᱤᱱᱟᱹᱜ ᱤᱧ ᱟᱥᱟ ᱞᱮᱜᱼᱟ ᱜᱟᱹᱰᱤ ᱤᱫᱤᱭᱟᱛᱤᱧ ᱵᱟᱯᱞᱟᱜᱼᱟ ᱢᱮᱱᱛᱮ, ᱥᱟᱞᱟ ᱜᱟᱹᱰᱤ ᱢᱟ ᱠᱷᱟᱨᱟᱯ ᱮᱱ᱾ ᱟᱨ ᱫᱩᱞᱟᱹᱲ ᱠᱟᱛᱮ ᱢᱮᱛᱟᱫ ᱫᱤᱧ ᱛᱟᱦᱮᱸᱫ, ᱛᱚᱵᱮ ᱜᱟᱹᱰᱤᱢ ᱟᱹᱜᱩᱭᱟ ᱛᱚᱵᱮ ᱤᱧ ᱥᱟᱞᱟᱜ ᱮᱢ ᱵᱟᱯᱞᱟᱜᱼᱟ᱾ ᱜᱟᱹᱰᱤ ᱢᱟ ᱠᱷᱟᱨᱟᱯ ᱮᱱ ᱜᱮ, ᱪᱮᱫ ᱤᱧ ᱤᱫᱤᱭᱟ? ᱦᱟᱭ ᱨᱮ ᱫᱩᱞᱟᱹᱲ ᱜᱟᱛᱮ, ᱟᱢᱟᱜ ᱠᱟᱛᱷᱟᱧ ᱩᱭᱦᱟᱹᱨ ᱞᱮᱠᱷᱟᱱ ᱢᱮᱫ ᱫᱟᱜ ᱡᱚᱨᱚᱜ ᱛᱤᱧ᱾ ᱱᱚᱣᱟ ᱢᱟᱹᱱᱢᱤ ᱡᱤᱣᱤ ᱨᱮ ᱫᱩᱠ ᱢᱟ ᱥᱟᱶᱨᱮ, ᱥᱩᱠ ᱫᱚ ᱥᱤᱨᱡᱚᱱᱤᱭᱟᱹ ᱛᱤᱱ ᱥᱟᱺᱜᱤᱧ ᱨᱮ᱾ ᱦᱮᱞᱳ, ᱦᱮᱞᱳ᱾ ᱱᱚᱣᱟ ᱢᱟᱹᱱᱢᱤ ᱡᱤᱣᱤ ᱨᱮ ᱫᱩᱠ ᱢᱟ ᱥᱟᱶᱨᱮ, ᱛᱤᱱ ᱥᱟᱺᱜᱤᱧ ᱨᱮ ᱢᱚᱱ ᱛᱚᱯᱚᱞ ᱟᱠᱟᱱᱟ ᱥᱟ, ᱡᱤᱣᱤ ᱡᱚᱲᱟᱣ ᱟᱠᱟᱱᱟ ᱥᱟ, ᱢᱚᱱ ᱛᱚᱯᱚᱞ ᱟᱠᱟᱱᱟ ᱥᱟ, ᱡᱤᱣᱤ ᱡᱚᱲᱟᱣ ᱟᱠᱟᱱᱟ ᱥᱟ᱾ ᱚᱜᱚᱢ ᱫᱚᱨᱭᱟ ᱛᱟᱞᱟ ᱫᱟᱨᱮ ᱩᱰᱩ ᱰᱩᱵᱩᱞᱚᱜ ᱟᱢᱟᱜ ᱠᱟᱛᱷᱟᱧ ᱩᱭᱦᱟᱹᱨ ᱞᱮᱠᱷᱟᱱ, ᱟᱨᱚ᱾